ᱦᱟᱭ, ᱥᱟᱱᱟᱢ ᱠᱚ ᱡᱚᱦᱟᱨ ᱜᱮ᱾ ᱟᱨᱦᱚᱸ ᱢᱤᱫᱴᱤᱡ ᱱᱚᱣᱟ ᱱᱟᱣᱟ, ᱟᱨᱦᱚᱸ ᱢᱤᱫᱴᱤᱡ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ ᱯᱮ᱾ ᱱᱚᱣᱟ ᱫᱚ ᱱᱟᱜ, ᱱᱚᱣᱟ ᱵᱞᱚᱜ ᱜᱤᱧ ᱛᱮᱭᱟᱨᱮᱜᱼᱟ ᱢᱮᱱᱞᱤ, ᱱᱚᱣᱟ ᱫᱚ ᱦᱩᱭᱩᱜ ᱠᱟᱱᱟ ᱯᱨᱚᱡᱮᱠᱴ ᱵᱷᱟᱨᱚᱛ ᱢᱟᱲᱟ᱾ ᱱᱚᱝᱠᱟᱛᱮ ᱡᱟᱦᱟᱸ ᱪᱟᱞᱟᱣ ᱠᱟᱱᱟ ᱛᱟᱞᱮ ᱨᱳᱰ ᱟᱞᱮ ᱯᱟᱲᱟᱜ ᱠᱟᱱᱟ, ᱱᱚᱣᱟ ᱫᱚ ᱵᱷᱟᱨᱚᱛ ᱢᱟᱲᱟ ᱨᱳᱰ ᱠᱚ ᱛᱮᱭᱟᱨᱮᱜᱼᱟ᱾ ᱱᱚᱣᱟ ᱫᱚ ᱱᱟᱜ ᱢᱟᱱᱮ ᱨᱟᱭᱯᱩᱨ ᱴᱩ ᱵᱤᱥᱟᱠᱷᱟᱯᱟᱴᱱᱟ ᱰᱟᱭᱨᱮᱠᱴ ᱞᱮᱠᱟᱛᱮ ᱪᱟᱞᱟᱜ ᱠᱟᱱᱟ, ᱱᱚᱝᱠᱟᱛᱮ ᱪᱟᱞᱟᱜ ᱠᱟᱱᱟ᱾ ᱢᱟᱱᱮ ᱟᱹᱰᱤ ᱚᱥᱟᱨ ᱦᱚᱨ ᱱᱟᱜ ᱠᱚ ᱛᱮᱭᱟᱨ ᱞᱟᱹᱜᱤᱫ᱾ ᱱᱚᱣᱟ ᱫᱚ ᱯᱟᱠᱟ ᱯᱟᱠᱤ ᱛᱤᱱᱟᱹᱜ, ᱢᱟᱱᱮ 6 ᱞᱮᱱ ᱪᱮ ᱚᱱᱠᱟ ᱛᱤᱱᱟᱹᱜ ᱠᱚ ᱛᱮᱭᱟᱨ ᱞᱟᱹᱜᱤᱫ ᱱᱟᱜ, ᱚᱱᱟ ᱢᱟ ᱴᱷᱟᱹᱣᱠᱟᱹ ᱩᱱᱟᱹᱜ ᱢᱟ ᱵᱟᱹᱧ ᱤᱭᱟᱹᱭᱟ᱾ ᱟᱹᱰᱤ ᱫᱤᱱ ᱠᱷᱚᱱᱟᱜ ᱛᱤᱧ ᱱᱚᱣᱟ ᱤᱪᱪᱷᱟ ᱛᱟᱦᱮᱸ, ᱢᱟᱱᱮ ᱟᱹᱰᱤ ᱫᱤᱱ ᱠᱷᱚᱱ ᱵᱷᱟᱹᱵᱤ ᱞᱮᱭᱟᱹᱧ ᱡᱮ ᱵᱟᱝᱟ, ᱱᱚᱣᱟ ᱯᱨᱚᱡᱮᱠᱴ ᱵᱷᱟᱨᱚᱛ ᱢᱟᱲᱟ ᱢᱮᱱᱛᱮ ᱢᱤᱫᱴᱤᱡ ᱤᱭᱟᱹ ᱵᱞᱚᱜ ᱤᱧ ᱛᱮᱭᱟᱨᱟ ᱢᱮᱱᱛᱮ᱾ ᱛᱟᱦᱞᱮ ᱫᱤᱱ ᱦᱤᱞᱳᱜ ᱜᱮ ᱥᱚᱢᱚᱭ ᱜᱮ ᱵᱟᱹᱧ ᱥᱚᱢᱚᱭᱚᱜᱼᱟ᱾ ᱛᱟᱦᱞᱮ ᱛᱮᱦᱮᱧ ᱥᱚᱢᱚᱭ ᱠᱟᱜ ᱟᱫᱚ ᱱᱚᱛᱮᱧ ᱦᱮᱡ ᱞᱮᱱᱟ ᱠᱩᱸᱫᱽᱞᱤ ᱦᱟᱴ, ᱚᱸᱰᱮ ᱢᱟᱧ ᱫᱮᱠᱷᱟᱣᱟᱫ ᱯᱮ ᱜᱮᱭᱟ ᱱᱟᱜ, ᱫᱮᱠᱷᱟᱣ ᱯᱮ ᱜᱮᱭᱟ᱾ ᱱᱮᱛᱟᱨ ᱠᱩᱸᱫᱽᱞᱤ ᱦᱟᱴ ᱥᱟᱞᱟᱜ ᱛᱮ ᱱᱚᱣᱟ ᱟᱨᱦᱚᱸ ᱢᱤᱫᱴᱤᱡ, ᱡᱮᱦᱮᱛᱩ ᱱᱚᱛᱮᱧ ᱦᱤᱡᱩᱜ ᱠᱟᱱᱟ, ᱢᱟᱱᱮ ᱱᱚᱣᱟ ᱵᱞᱚᱜ ᱦᱚᱸᱧ ᱛᱮᱭᱟᱨ ᱛᱚᱨᱟᱭᱟ ᱢᱮᱱᱛᱮᱧ ᱵᱷᱟᱹᱵᱤ ᱠᱮᱜᱼᱟ᱾ ᱛᱟᱦᱞᱮ ᱱᱚᱣᱟ ᱵᱷᱟᱨᱚᱛ ᱢᱟᱲᱟ ᱯᱨᱚᱡᱮᱠᱴ ᱨᱮᱱᱟᱜ ᱪᱮᱫ ᱪᱮᱫ ᱱᱟᱦᱟᱜ, ᱪᱮᱫ ᱞᱮᱠᱟ ᱠᱚ ᱛᱮᱭᱟᱨᱮᱜᱼᱟ, ᱚᱠᱟ ᱞᱮᱠᱟ ᱛᱤᱱᱟᱹᱜ ᱥᱮᱬᱟ ᱦᱚᱨ, ᱚᱱᱟ ᱠᱚ ᱱᱟᱦᱟᱜ ᱫᱮᱞᱟᱧ ᱫᱮᱠᱷᱟᱣ ᱟᱯᱮᱭᱟ᱾ ᱱᱚᱛᱮ ᱨᱮᱢᱟ ᱱᱚᱜᱼᱚᱭ ᱛᱚᱨᱟ ᱯᱮ ᱧᱮᱞᱮᱫ ᱜᱮᱭᱟ ᱱᱟᱦᱟᱜ, ᱱᱚᱜᱼᱚ ᱱᱚᱣᱟ ᱢᱟ ᱵᱟᱨᱭᱟ ᱢᱟᱨᱟᱝ ᱢᱟᱨᱟᱝ ᱠᱚᱴᱷᱮ᱾ ᱱᱚᱰᱮ ᱫᱚ ᱱᱟᱦᱟᱜ ᱦᱚᱨ ᱢᱮᱱᱟᱜᱼᱟ, ᱦᱚᱨ ᱛᱟᱞᱟᱛᱮ ᱦᱚᱨ ᱢᱮᱱᱟᱜᱼᱟ᱾ ᱦᱟᱱᱟ ᱱᱚᱰᱮ ᱫᱚ ᱯᱟᱞᱮ ᱪᱮᱛᱟᱱ ᱨᱮ ᱯᱟᱞᱮ ᱯᱷᱞᱟᱭᱳᱵᱷᱟᱨ ᱞᱮᱠᱟᱱᱟᱜ ᱠᱚ ᱛᱮᱭᱟᱨ ᱞᱟᱹᱜᱤᱫ ᱪᱮᱫ ᱞᱮᱠᱟ᱾ ᱟᱨ ᱦᱟᱱᱛᱮ ᱨᱮ ᱢᱤᱫᱴᱤᱡ ᱢᱟᱱᱮ ᱵᱩᱨᱩ ᱧᱮᱞ ᱧᱟᱢᱚᱜ ᱠᱟᱱᱟ ᱪᱮ ᱵᱟᱝ, ᱚᱱᱟ ᱵᱮᱠ ᱠᱮᱢᱮᱨᱟ ᱛᱮ ᱦᱟᱸᱜ ᱤᱧ ᱫᱮᱠᱷᱟᱣ ᱟᱯᱮᱭᱟ᱾ ᱢᱟᱱᱮ ᱯᱩᱨᱟᱹ ᱵᱩᱨᱩ ᱠᱷᱚᱱᱟᱜ ᱟᱫᱷᱟ ᱫᱚᱠᱚ ᱨᱟᱹᱯᱩᱫ ᱤᱫᱤᱭᱮᱜᱼᱟ᱾ ᱢᱟᱱᱮ ᱵᱩᱨᱩ ᱫᱚᱠᱚ ᱦᱩᱡᱩᱲ ᱤᱫᱤᱭᱮᱜᱼᱟ ᱠᱚ, ᱨᱟᱹᱯᱩᱫ ᱤᱫᱤᱭᱮᱜᱼᱟ ᱠᱚ᱾ ᱥᱟᱶᱛᱮ ᱱᱚᱰᱮ ᱢᱤᱫᱴᱤᱡ ᱟᱨᱦᱚᱸ, ᱚᱸᱰᱮ ᱵᱟᱹᱧ ᱥᱮᱱ ᱫᱟᱲᱮᱭᱟᱜ ᱠᱟᱱᱟ, ᱥᱩᱝᱠᱤ ᱢᱮᱱᱛᱮ ᱢᱤᱫᱴᱤᱡ ᱡᱟᱭᱜᱟ᱾ ᱥᱩᱝᱠᱤ ᱨᱮ ᱫᱚ ᱱᱟᱦᱟᱜ ᱯᱩᱨᱟᱹ ᱵᱩᱨᱩ ᱵᱷᱤᱛᱨᱤ ᱨᱮ ᱚᱱᱟ ᱥᱩᱲᱚᱝᱜᱚ ᱠᱚ ᱛᱮᱭᱟᱨ ᱞᱟᱹᱜᱤᱫ ᱱᱟᱦᱟᱜ᱾ ᱢᱟᱱᱮ ᱵᱩᱨᱩ ᱫᱚ ᱵᱟᱠᱚ ᱨᱟᱹᱯᱩᱫᱟ, ᱵᱩᱨᱩ ᱫᱚ ᱞᱟᱛᱟᱨ ᱛᱮ ᱛᱟᱵ ᱠᱟᱛᱮ ᱱᱟᱦᱟᱜ ᱚᱱᱟ ᱫᱚ ᱯᱩᱨᱟᱹ ᱪᱮ ᱥᱩᱲᱚᱝᱜᱚ ᱠᱚ ᱛᱮᱭᱟᱨ ᱞᱟᱹᱜᱤᱫ ᱱᱟᱦᱟᱜ᱾ ᱯᱟᱠᱟ ᱯᱟᱠᱤ ᱦᱩᱭᱩᱜᱼᱟ 5 ᱠᱤᱞᱳᱢᱤᱴᱟᱨ ᱪᱮ 6 ᱠᱤᱞᱳᱢᱤᱴᱟᱨ ᱜᱟᱱ ᱱᱟᱦᱟᱜ ᱥᱩᱲᱚᱝᱜᱚ ᱠᱚ ᱛᱮᱭᱟᱨ ᱞᱟᱹᱜᱤᱫ᱾ ᱛᱟᱦᱞᱮ ᱚᱸᱰᱮᱱᱟᱜ ᱠᱟᱹᱢᱤ ᱠᱚ ᱮᱦᱚᱵ ᱟᱠᱟᱫ ᱪᱮ ᱵᱟᱝᱟ ᱚᱱᱟ ᱵᱟᱹᱧ ᱵᱟᱲᱟᱭᱟ᱾ ᱛᱟᱦᱞᱮ ᱚᱱᱛᱮ ᱚᱱᱟ ᱢᱤᱫᱴᱤᱡ ᱵᱞᱚᱜ ᱤᱧ ᱛᱮᱭᱟᱨ ᱜᱮᱭᱟ ᱱᱟᱦᱟᱜ, ᱤᱧ ᱟᱥᱟ ᱠᱟᱹᱧ ᱱᱟᱦᱟᱜ ᱚᱱᱟ ᱦᱚᱸ ᱱᱟᱦᱟᱜ ᱢᱤᱫᱴᱤᱡ ᱠᱚᱢᱯᱞᱤᱴ ᱜᱮᱭᱟᱹᱧ ᱱᱟᱦᱟᱜ, ᱱᱚᱣᱟ ᱢᱤᱫᱴᱤᱡ ᱠᱳᱨᱟᱯᱩᱴ ᱵᱞᱚᱜ ᱨᱮᱱᱟᱜ ᱚᱱᱟ ᱫᱚ ᱰᱟᱭᱨᱮᱠᱴ ᱢᱤᱫᱴᱤᱡ ᱵᱞᱚᱜ ᱱᱟᱦᱟᱜ ᱤᱧ ᱛᱮᱭᱟᱨᱟᱹᱧ ᱟᱥᱟ ᱠᱟᱹᱧ ᱱᱟᱦᱟᱜ ᱠᱳᱨᱟᱯᱩᱴ ᱵᱞᱚᱜ ᱢᱮᱱᱛᱮ᱾ ᱢᱟᱱᱮ ᱴᱳᱴᱟᱞ ᱠᱳᱨᱟᱯᱩᱴ ᱰᱤᱥᱴᱨᱤᱠᱴ ᱨᱮᱱᱟᱜ ᱵᱞᱚᱜ ᱤᱧ ᱛᱮᱭᱟᱨᱟ, ᱢᱟᱱᱮ ᱠᱳᱨᱟᱯᱩᱴ ᱰᱤᱥᱴᱨᱤᱠᱴ ᱨᱮᱱᱟᱜ ᱮᱦᱚᱵ ᱥᱤᱢᱟᱹ ᱠᱷᱚᱱᱟᱜ ᱢᱩᱪᱟᱹᱫ ᱥᱤᱢᱟᱹ ᱜᱚᱴᱟ ᱯᱟᱲᱟ ᱪᱟᱨᱤ ᱫᱷᱟᱨᱮ ᱥᱤᱢᱟᱹ᱾ ᱱᱚᱛᱮ ᱦᱩᱭᱩᱜ ᱠᱟᱱᱟ, ᱱᱚᱛᱮ ᱚᱱᱟ ᱥᱩᱝᱠᱤ ᱵᱚᱰᱚᱨ ᱠᱷᱚᱱᱟᱜ ᱱᱟᱛᱮ ᱦᱩᱭᱩᱜ ᱠᱟᱱᱟ ᱠᱚᱴᱯᱟᱴ, ᱱᱟᱛᱮ ᱡᱚᱜᱫᱚᱞᱯᱩᱨ ᱵᱚᱰᱚᱨ, ᱱᱟᱛᱮ ᱦᱩᱭᱩᱜ ᱠᱟᱱᱟ ᱱᱚᱵᱚᱨᱚᱝᱯᱩᱨ ᱵᱚᱰᱚᱨ, ᱥᱟᱶᱛᱮ ᱟᱨ ᱱᱚᱛᱮ ᱦᱩᱭᱩᱜ ᱠᱟᱱᱟ ᱟᱱᱫᱷᱨᱟ ᱵᱚᱰᱚᱨ, ᱱᱟᱛᱮ ᱦᱩᱭᱩᱜ ᱠᱟᱱᱟ ᱟᱨᱠᱩ ᱵᱷᱟᱨᱠᱩ, ᱚᱱᱛᱮ ᱚᱱᱟ ᱵᱞᱚᱜ ᱱᱟᱦᱟᱜ ᱢᱤᱫᱴᱤᱡ, ᱚᱱᱟ ᱵᱞᱚᱜ ᱤᱧ ᱛᱮᱭᱟᱨᱤᱧ ᱵᱷᱟᱹᱵᱤᱭᱟ ᱠᱟᱹᱧ ᱟᱥᱟ ᱠᱟᱹᱧ ᱠᱳᱨᱟᱯᱩᱴ ᱨᱮᱱᱟᱜ᱾ ᱛᱟᱦᱞᱮ ᱛᱤᱥ ᱱᱟᱜ ᱤᱧ ᱥᱟᱠᱥᱮᱥᱚᱜ ᱠᱟᱱᱟ, ᱚᱱᱟ ᱦᱚᱸ ᱱᱟᱜ ᱛᱟᱵᱚ ᱛᱟᱺᱜᱤ ᱨᱮ ᱛᱟᱦᱮᱱ ᱯᱮᱜᱮ, ᱚᱱᱟ ᱵᱞᱚᱜ ᱦᱚᱸ᱾ ᱛᱟᱦᱞᱮ ᱛᱮᱦᱮᱧ ᱫᱚ ᱱᱚᱣᱟ ᱫᱮᱞᱟ ᱵᱚᱱ ᱧᱮᱞᱟ ᱱᱚᱣᱟ ᱯᱨᱚᱡᱮᱠᱴ ᱵᱷᱟᱨᱚᱛ ᱢᱟᱲᱟ, ᱯᱨᱚᱡᱮᱠᱴ ᱵᱷᱟᱨᱚᱛ ᱢᱟᱲᱟ ᱢᱮᱱᱛᱮ ᱱᱟᱜ ᱢᱤᱫᱴᱤᱡ ᱵᱞᱚᱜ, ᱚᱱᱟ ᱱᱟᱜ ᱫᱮᱞᱟ ᱵᱚᱱ ᱧᱮᱞᱟ ᱱᱚᱣᱟ ᱚᱠᱟ ᱞᱮᱠᱟ ᱠᱚ ᱛᱮᱭᱟᱨᱮᱜᱼᱟ᱾ ᱚᱱᱟ ᱪᱮᱫ ᱞᱮᱠᱟ ᱛᱤᱱᱟᱹᱜ ᱥᱟᱸᱦᱟ ᱥᱟᱸᱦᱟ ᱠᱷᱩᱱᱴᱤ ᱠᱚ, ᱨᱚᱰ ᱠᱚ ᱪᱮᱫ ᱞᱮᱠᱟ ᱛᱚᱞ ᱠᱟᱛᱮ ᱱᱚᱣᱟ ᱠᱚ ᱨᱟᱠᱟᱵᱮᱜᱼᱟ ᱠᱚ᱾ ᱱᱚᱣᱟ ᱫᱚ ᱦᱟᱱᱮ ᱦᱟᱱᱛᱮ ᱨᱮ, ᱦᱟᱱᱮ ᱛᱮ ᱧᱮᱞᱚᱜ ᱠᱟᱱᱟ, ᱚᱱᱟ ᱵᱩᱨᱩ ᱡᱟᱦᱟᱸ ᱧᱮᱞᱚᱜ ᱠᱟᱱᱟ, ᱚᱱᱮ ᱚᱱᱟ ᱵᱩᱨᱩ ᱫᱚ ᱱᱟᱜ ᱟᱫᱷᱟ ᱫᱚᱠᱚ ᱨᱟᱹᱯᱩᱫᱮᱜᱼᱟ᱾ ᱦᱟᱱᱮ ᱚᱸᱰᱮ ᱫᱷᱟᱹᱵᱤᱡ ᱚᱱᱟ ᱵᱟᱹᱧ ᱥᱮᱴᱮᱨᱚᱜ ᱠᱟᱱᱟ, ᱵᱟᱹᱧ ᱥᱮᱱ ᱫᱟᱲᱮᱭᱟᱜ ᱠᱟᱱᱟ᱾ ᱪᱮᱠᱟᱛᱮ ᱟᱹᱰᱤ ᱠᱟᱹᱴᱤᱡ ᱱᱚᱰᱮ ᱦᱚᱨ ᱠᱷᱚᱱᱟᱜ ᱥᱟᱺᱜᱤᱧ ᱜᱮᱭᱟ ᱥᱮ, ᱚᱱᱟ ᱪᱤᱠᱟᱹ ᱚᱸᱰᱮ ᱵᱟᱹᱧ ᱥᱮᱱ ᱫᱟᱲᱮᱭᱟᱜ ᱠᱟᱱᱟ᱾ ᱚᱱᱟ ᱫᱚ ᱵᱟᱹᱧ ᱫᱮᱠᱷᱟᱣ ᱟᱯᱮ ᱠᱟᱱᱟ ᱚᱱᱟ ᱛᱮᱦᱮᱧᱟᱜ ᱫᱚ᱾ ᱦᱩᱭᱩᱜ ᱛᱚ ᱱᱟᱦᱟᱜ ᱛᱟᱭᱱᱚᱢ ᱛᱮ ᱚᱱᱟ ᱵᱞᱚᱜ ᱡᱩᱫᱤᱧ ᱠᱚᱢᱯᱞᱤᱴ, ᱚᱱᱟ ᱢᱟ ᱪᱤᱠᱟᱹᱛᱮ ᱟᱹᱰᱤ ᱥᱟᱺᱜᱤᱧᱟ ᱱᱚᱰᱮ ᱦᱚᱨ ᱠᱷᱚᱱᱟᱜ᱾ ᱚᱱᱟ ᱪᱤᱠᱟᱹ ᱱᱚᱜᱼᱚ ᱱᱟ ᱦᱩᱭᱩᱜ ᱠᱟᱱᱟ, ᱱᱚᱜᱼᱚᱭ ᱛᱚᱨᱟ ᱢᱮᱱ ᱨᱳᱰ, ᱢᱮᱱ ᱨᱳᱰ ᱱᱚᱛᱮ ᱠᱟᱱᱟ᱾ ᱦᱟᱯᱮ ᱱᱚᱛᱮ ᱫᱮᱠᱷᱟᱣ ᱟᱯᱮ ᱠᱟᱱ ᱪᱚ᱾ ᱱᱚᱰᱮ ᱢᱮᱥᱤᱱ ᱠᱚᱛᱮ ᱱᱤᱛᱚᱜ ᱠᱟᱹᱢᱤ ᱠᱚ ᱵᱚᱱᱫ ᱟᱠᱟᱫᱼᱟ᱾ ᱱᱚᱜᱼᱚ ᱱᱚᱣᱟ ᱦᱩᱭᱩᱜ ᱠᱟᱱᱟ, ᱱᱚᱜᱼᱚ ᱱᱚᱝᱠᱟ, ᱱᱚᱜᱼᱚ ᱱᱚᱰᱮ ᱦᱟᱱᱛᱮ ᱱᱟᱛᱮ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ᱾ ᱱᱚᱜᱼᱚ ᱱᱚᱰᱮ ᱦᱟᱱᱛᱮ ᱨᱮ ᱢᱤᱫᱴᱤᱡ ᱠᱚ ᱛᱮᱭᱟᱨᱮᱜᱼᱟ, ᱟᱨ ᱱᱚᱛᱮ ᱨᱮ ᱱᱚᱜᱼᱚᱭ ᱛᱚᱨᱟ ᱱᱚᱝᱠᱟ᱾ ᱱᱚᱰᱮ ᱫᱚ ᱱᱟᱜ ᱵᱟᱝ ᱫᱚ ᱛᱟᱞᱟ ᱫᱚ ᱯᱷᱞᱟᱭᱳᱵᱷᱟᱨ ᱞᱟᱹᱜᱤᱫ ᱦᱮᱱᱟᱜ ᱠᱚ ᱯᱟᱞᱮ ᱛᱚ, ᱚᱱᱠᱟ ᱵᱩᱡᱷᱟᱹᱜ ᱠᱟᱱᱟ ᱯᱷᱞᱟᱭᱳᱵᱷᱟᱨ ᱞᱮᱠᱟ ᱜᱮᱠᱚ᱾ ᱪᱤᱠᱟᱹᱛᱮ ᱱᱚᱰᱮ ᱢᱟ ᱱᱟᱜ ᱵᱟᱝᱠᱷᱟᱱ ᱢᱟ ᱦᱩᱭ ᱠᱟᱱᱟ, ᱢᱟᱱᱮ 6 ᱞᱮᱱ ᱪᱮ 8 ᱞᱮᱱ ᱠᱚ ᱛᱮᱭᱟᱨ ᱞᱟᱹᱜᱤᱫ᱾ ᱱᱚᱰᱮ ᱫᱚ ᱯᱟᱠᱷᱟ ᱱᱚᱰᱮ ᱠᱳᱨᱟᱯᱩᱴ ᱠᱷᱚᱱᱟᱜ ᱵᱤᱥᱟᱠᱷᱟᱯᱟᱴᱱᱟ ᱡᱟᱦᱟᱸ ᱪᱮ ᱢᱟᱱᱮ 2 ᱜᱷᱚᱱᱴᱟ ᱪᱮ 3 ᱜᱷᱚᱱᱴᱟ ᱱᱟᱜ ᱠᱚ ᱴᱟᱨᱜᱮᱴ ᱟᱠᱟᱫ᱾ ᱤᱱᱟᱹᱜ ᱠᱷᱟᱱ ᱜᱮ ᱱᱚᱣᱟ ᱢᱟ ᱴᱳᱴᱟᱞ ᱛᱟᱯᱚᱨᱮ NH Bharat ᱢᱟᱞᱟ ᱯᱨᱚᱡᱮᱠᱴ, ᱚᱸᱰᱮ ᱫᱚ ᱟᱹᱛᱷᱟᱹᱲᱤ ᱜᱟᱹᱰᱤ ᱦᱚᱸ ᱱᱟᱜ ᱵᱟᱠᱚ ᱞᱟᱜᱟᱣ ᱦᱚᱪᱚ ᱟᱠᱟᱫᱼᱟ ᱢᱮᱱᱛᱮ ᱟᱸᱡᱚᱢᱚᱜ ᱠᱟᱱᱟ᱾ ᱱᱚᱜᱼᱚ ᱱᱚᱝᱠᱟ᱾ ᱟᱨᱚ ᱫᱮᱞᱟ ᱵᱚᱱ ᱧᱮᱞᱟ ᱚᱸᱰᱮ ᱦᱟᱱᱛᱮ ᱨᱮᱱᱟᱜ ᱢᱟᱲᱟᱝ ᱥᱮᱱᱟᱜ ᱵᱞᱚᱜ᱾ ᱱᱚᱜᱼᱚᱭ ᱛᱟᱨᱟᱛᱮ ᱚᱯᱷᱤᱥ ᱥᱩᱨ ᱤᱧ ᱥᱮᱴᱮᱨ ᱟᱠᱟᱱᱟ᱾ ᱚᱯᱷᱤᱥ ᱨᱤᱧ ᱥᱮᱴᱮᱨ ᱟᱠᱟᱱᱟ᱾ ᱚᱸᱰᱮ ᱦᱚᱸ ᱱᱚᱣᱟ ᱦᱚᱸ ᱱᱟᱜ ᱚᱯᱷᱤᱥ ᱡᱟᱦᱟᱸ ᱨᱮᱠᱚ ᱛᱮᱭᱟᱨ ᱟᱠᱟᱫ, ᱚᱱᱟ ᱨᱮᱱᱟᱜ ᱦᱚᱨ ᱠᱟᱱ ᱜᱮᱭᱟ᱾ ᱦᱚᱨ ᱪᱮᱛᱟᱱ ᱨᱮᱜᱮ ᱠᱚ ᱛᱮᱭᱟᱨᱮᱜᱼᱟ᱾ ᱱᱚᱰᱮ ᱪᱮᱛᱟᱱ ᱠᱷᱚᱱᱟᱜ ᱟᱨᱦᱚᱸ ᱢᱤᱫᱴᱤᱡ ᱧᱮᱞᱮᱜᱼᱟ, ᱦᱟᱯᱮ ᱪᱮᱫ ᱞᱮᱠᱟ, ᱚᱠᱟ ᱞᱮᱠᱟ ᱠᱚ ᱛᱮᱭᱟᱨᱮᱜᱼᱟ, ᱚᱠᱟ ᱞᱮᱠᱟ ᱛᱮᱠᱚ ᱥᱤᱫᱷᱟᱹ ᱟᱠᱟᱫᱼᱟ, ᱫᱮᱞᱟ ᱵᱚᱱ ᱧᱮᱞᱟ ᱚᱱᱟᱜᱮ᱾ ᱱᱚᱝᱠᱟ ᱦᱟᱱᱮ ᱪᱮᱫ ᱞᱮᱠᱟ ᱦᱚᱨ ᱠᱚ ᱛᱮᱭᱟᱨᱮᱫ ᱧᱮᱞ ᱯᱮ᱾ ᱯᱨᱚᱡᱮᱠᱴ ᱵᱷᱟᱨᱚᱛ ᱢᱟᱞᱟ ᱱᱚᱣᱟ ᱱᱟᱜ ᱠᱤᱱᱛᱩ ᱠᱚᱢᱯᱞᱤᱴ ᱟᱠᱟᱱ ᱠᱷᱟᱱ ᱫᱚ ᱱᱟᱦᱟᱜ ᱱᱚᱣᱟ ᱦᱚᱨ ᱚᱸᱰᱮ ᱵᱩᱡᱷᱟᱹᱜ ᱠᱳᱨᱟᱯᱩᱴ ᱰᱤᱥᱴᱨᱤᱠᱴ ᱨᱮ ᱴᱩᱨᱤᱥᱴ ᱠᱚ ᱡᱟᱹᱥᱛᱤᱭᱟ, ᱥᱟᱶᱛᱮ ᱦᱚᱨ ᱦᱚᱸ ᱠᱚᱢᱚᱜᱚᱜᱼᱟ ᱟᱹᱰᱤᱜᱟᱱ᱾ ᱢᱟᱱᱮ ᱪᱮᱫ, ᱱᱚᱜᱼᱚ ᱱᱚᱰᱮ ᱚᱥᱚᱞ ᱧᱮᱞ ᱯᱮ, ᱱᱚᱣᱟ ᱪᱮᱫ ᱞᱮᱠᱟ ᱱᱚᱣᱟ ᱜᱮᱫ ᱠᱟᱛᱮ ᱠᱚ ᱥᱚᱢᱟᱱᱮᱜᱼᱟ᱾ ᱛᱤᱱᱟᱹᱜ ᱰᱷᱮᱨ ᱱᱚᱜᱼᱚᱭ ᱱᱚᱛᱮ ᱫᱚ ᱱᱚᱜᱼᱚᱭ ᱛᱚ ᱞᱟᱹᱸᱫᱩᱲᱚᱜ ᱠᱟᱱᱟ, ᱞᱟᱹᱸᱫᱩᱲᱚᱜ ᱠᱟᱱᱟ᱾ ᱩᱱᱟᱹᱜ ᱫᱤᱱ ᱵᱟᱝ ᱮᱱ ᱡᱩᱫᱤ ᱞᱟᱹᱸᱫᱩᱲ ᱟᱠᱟᱱᱟ, ᱱᱚᱣᱟ ᱵᱷᱤᱰᱤᱭᱳ ᱵᱮᱱᱟᱣ ᱨᱮᱱᱟᱜ ᱢᱚᱡᱟᱧ ᱧᱟᱢ ᱜᱚᱫᱟ᱾ ᱱᱚᱣᱟ ᱛᱚᱨᱟ ᱯᱩᱨᱟᱹ ᱢᱟᱱᱮ ᱛᱤᱱᱟᱹᱜ ᱥᱮᱬᱟ ᱮᱠᱷᱮᱱ ᱠᱷᱟᱹᱞᱤ ᱟᱵᱚ ᱥᱮᱱ ᱦᱩᱱᱟᱹᱝ ᱠᱟᱹᱴᱤᱡ ᱠᱚᱢᱮᱱᱴ ᱛᱮᱯᱮ ᱞᱟᱹᱭᱟ ᱥᱮ, ᱱᱚᱝᱠᱟ ᱡᱩᱫᱤ ᱧᱟᱢᱚᱜᱼᱟ ᱱᱚᱝᱠᱟᱱ ᱦᱚᱨ, ᱟᱵᱚ ᱥᱮᱫ ᱫᱚ ᱱᱚᱝᱠᱟ ᱯᱩᱸᱰ ᱦᱟᱥᱟ ᱧᱟᱢᱚᱜᱼᱟ, ᱱᱚᱝᱠᱟᱱ ᱦᱚᱨ ᱧᱟᱢᱚᱜᱼᱟ ᱪᱮ ᱢᱟᱨᱟᱝ ᱢᱟᱨᱟᱝ ᱫᱷᱤᱨᱤ ᱠᱚ ᱧᱟᱢᱚᱜᱼᱟ? ᱱᱚᱜᱼᱚᱭ ᱛᱟᱨᱟ᱾ ᱢᱟᱱᱮ ᱱᱚᱣᱟ ᱫᱚ ᱟᱹᱰᱤ ᱨᱟᱱᱟᱠᱟᱢ ᱦᱚᱸ ᱵᱟᱠᱚ ᱛᱮᱭᱟᱨ ᱦᱚᱪᱚᱣᱟᱜ ᱠᱟᱱᱟ, ᱯᱩᱨᱟᱹ ᱯᱨᱟᱭ ᱜᱚᱴᱟ ᱜᱮ ᱱᱟᱦᱟᱜ ᱢᱟᱱᱮ ᱥᱚᱢᱟᱱ ᱠᱟᱛᱮ ᱠᱚ ᱤᱫᱤᱭᱮᱫᱼᱟ᱾ ᱢᱟᱱᱮ ᱟᱹᱰᱤ ᱠᱚᱢ ᱡᱟᱭᱜᱟ ᱨᱮᱜᱮ ᱱᱟᱦᱟᱜ ᱯᱟᱞᱮ ᱨᱟᱱᱟᱠᱟᱢ ᱪᱮ ᱤᱭᱟᱹ ᱠᱚᱫᱚ ᱱᱟᱦᱟᱜ ᱛᱟᱦᱮᱱᱟ᱾ ᱜᱚᱴᱟ ᱥᱚᱢᱟᱱ ᱜᱮ᱾ ᱱᱚᱰᱮ ᱠᱷᱚᱱᱟᱜ ᱠᱤᱪᱷᱩ ᱧᱮᱞᱚᱜ ᱠᱟᱱᱟ ᱦᱟᱱᱮ ᱦᱟᱱᱛᱮ ᱨᱮ᱾ ᱢᱚᱴᱟᱢᱩᱴᱤ ᱥᱟᱺᱜᱤᱧ ᱨᱮ ᱦᱟᱱᱮ ᱦᱟᱱᱠᱟ ᱧᱮᱞᱚᱜ ᱠᱟᱱᱟ᱾ ᱚᱱᱮ ᱚᱱᱟ ᱦᱟᱸᱜ ᱱᱚᱰᱮ ᱠᱷᱚᱱᱟᱜ ᱢᱟᱱᱮ ᱪᱮᱫ ᱞᱮᱠᱟ ᱯᱩᱨᱟᱹ ᱥᱤᱫᱷᱟᱹ ᱜᱮ ᱱᱟᱦᱟᱜ, ᱟᱹᱰᱤ ᱠᱚᱢ ᱴᱟᱨᱱᱤᱝ ᱦᱚᱸ ᱛᱟᱦᱮᱱᱟ, ᱴᱟᱨᱱᱤᱝ ᱦᱚᱸ ᱠᱚᱢ ᱛᱟᱦᱮᱱᱟ᱾ ᱢᱟᱱᱮ ᱨᱟᱱᱟᱠᱟᱵ ᱦᱚᱸ ᱚᱱᱠᱟ ᱵᱟᱭ ᱛᱟᱦᱮᱱᱟ, ᱟᱱᱟᱲᱠᱚ ᱦᱚᱸ ᱵᱟᱭ ᱛᱟᱦᱮᱱᱟ᱾ ᱚᱱᱠᱟ ᱱᱟᱦᱟᱜ ᱱᱚᱣᱟ ᱯᱨᱚᱡᱮᱠᱴ ᱨᱮᱱᱟᱜ ᱫᱚ ᱢᱮᱱ ᱩᱫᱽᱫᱮᱥᱥᱚ ᱫᱚ ᱛᱟᱠᱚ ᱚᱱᱟ᱾ ᱠᱚᱢ ᱥᱚᱢᱚᱭ ᱨᱮ ᱜᱚᱴᱟ ᱴᱟᱣᱩᱱ ᱦᱟᱹᱵᱤᱡ᱾ ᱟᱨ ᱱᱚᱣᱟ ᱨᱳᱰ ᱛᱮ ᱱᱟᱦᱟᱜ ᱢᱟᱱᱮ ᱥᱮᱬᱟ ᱥᱮᱬᱟ ᱚᱱᱠᱟ ᱟᱹᱛᱷᱟᱹᱲᱤ ᱜᱟᱹᱰᱤ ᱦᱚᱸ ᱵᱟᱠᱚ ᱞᱟᱜᱟᱣ ᱦᱚᱪᱚᱣᱟᱜᱼᱟ᱾ ᱱᱚᱣᱟ ᱫᱚ ᱧᱮᱞ ᱫᱟᱲᱮᱭᱟᱜ ᱠᱟᱱ ᱜᱮᱭᱟ ᱯᱮ ᱛᱤᱱᱟᱹᱜ ᱥᱟᱺᱜᱤᱧ ᱱᱚᱜᱼᱚ ᱱᱚᱣᱟ ᱦᱩᱭᱩᱜ ᱠᱟᱱᱟ᱾ ᱚᱱᱟ ᱯᱟᱠᱟ ᱜᱮ ᱚᱱᱟ ᱥᱮᱢᱞᱤᱜᱚᱲ ᱥᱮᱴᱮᱨ ᱦᱩᱭᱩᱜ ᱠᱟᱱᱟ᱾ ᱟᱨ ᱠᱟᱹᱴᱤᱡ ᱛᱟᱞᱟᱝ ᱱᱚᱣᱟ ᱫᱚ ᱦᱟᱸᱜ ᱟᱹᱣᱨᱤᱭᱟᱜᱼᱟ᱾ ᱟᱨ ᱠᱩᱸᱫᱽᱞᱤ ᱠᱷᱚᱱᱟᱜ ᱤᱧ ᱦᱤᱡᱩᱜ ᱠᱟᱹᱱᱟᱹᱧ, ᱱᱚᱣᱟ ᱫᱚ ᱦᱟᱴ ᱡᱟᱦᱟᱸᱧ ᱥᱮᱱᱟ, ᱦᱟᱴ ᱠᱷᱚᱱᱟᱜ ᱤᱧ ᱨᱩᱣᱟᱹᱲ ᱠᱟᱹᱱᱟᱹᱧ, ᱨᱩᱣᱟᱹᱲ ᱠᱟᱱ ᱵᱮᱲᱟ ᱱᱚᱣᱟ ᱵᱞᱚᱜ ᱫᱚᱧ ᱛᱮᱭᱟᱨᱮᱜᱼᱟ᱾ ᱱᱚᱜᱼᱚᱭ ᱛᱟᱞᱟᱝ ᱛᱤᱱᱟᱹᱜ ᱚᱥᱟᱨ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱯᱟᱞᱮ ᱛᱚ ᱚᱱᱮ ᱚᱱᱛᱮ ᱨᱮ ᱤᱧ ᱢᱟᱧ ᱵᱷᱟᱹᱵᱤᱭᱮᱫ ᱮᱱᱟ ᱯᱟᱞᱮ ᱫᱚ ᱱᱚᱣᱟ 6 ᱞᱮᱱ ᱢᱟ ᱴᱷᱟᱹᱣᱠᱟᱹ ᱜᱮᱭᱟ, 8 ᱞᱮᱱᱚᱜ ᱠᱟᱱᱟ ᱪᱮ ᱪᱮᱫ ᱞᱮᱠᱟ ᱱᱚᱣᱟ ᱫᱚ᱾ ᱱᱚᱣᱟ ᱯᱮ ᱧᱮᱞᱮᱫ ᱜᱮᱭᱟ᱾ ᱟᱨ ᱦᱟᱱᱮ ᱦᱟᱸᱰᱮ ᱧᱮᱞ ᱯᱮ, ᱚᱱᱮ ᱥᱟᱺᱜᱤᱧ ᱨᱮ ᱦᱟᱱᱮ ᱦᱟᱱᱠᱟ ᱪᱮᱫ ᱞᱮᱠᱟ, ᱛᱤᱱᱟᱹᱜ ᱥᱟᱺᱜᱤᱧ, ᱢᱟᱱᱮ ᱯᱨᱟᱭ ᱥᱤᱫᱷᱟᱹ ᱱᱚᱣᱟ ᱵᱩᱨᱩ ᱠᱚᱦᱚᱸ ᱠᱚ ᱜᱮᱫ ᱤᱫᱤᱭᱮᱫᱼᱟ᱾ ᱟᱨ ᱱᱚᱜᱼᱚ ᱱᱚᱰᱮ ᱫᱚ ᱛᱟᱠᱚ ᱟᱡᱟᱜ ᱟᱠᱚᱣᱟᱜ ᱰᱤᱯᱳ ᱠᱟᱱᱟ, ᱱᱚᱣᱟ ᱜᱟᱹᱰᱤ ᱠᱚ ᱮᱢᱟᱱ ᱠᱚ, ᱱᱚᱣᱟ ᱟᱡᱟᱜ ᱠᱳᱢᱯᱟᱱᱤ ᱜᱮ ᱱᱚᱣᱟ ᱫᱚ᱾ ᱱᱩᱠᱩ ᱢᱟ ᱢᱤᱫ ᱫᱷᱟᱣ ᱢᱟ ᱠᱚᱱᱴᱨᱟᱠᱴᱚᱨ ᱦᱚᱸ ᱥᱮᱬᱟ ᱞᱮᱱᱠᱷᱟᱱ ᱩᱱᱠᱩ ᱠᱳᱢᱯᱟᱱᱤ ᱠᱚ ᱢᱮᱛᱟ ᱠᱚᱣᱟ, ᱦᱩᱰᱤᱧ ᱤᱭᱟᱹ ᱢᱟ ᱵᱟᱠᱚ ᱢᱮᱛᱟ ᱠᱚᱣᱟ᱾ ᱟᱫᱚ ᱦᱟᱯᱮ ᱱᱚᱜᱼᱚᱭ ᱧᱮᱞᱮᱫᱼᱟ ᱯᱮ, ᱱᱚᱜᱼᱚ ᱱᱚᱝᱠᱟ ᱛᱮᱭᱟᱨ ᱠᱟᱱᱟ᱾ ᱱᱚᱰᱮ ᱫᱚ ᱛᱟᱠᱚ ᱟᱡᱟᱜ ᱤᱭᱟᱹ ᱠᱟᱱ, ᱰᱤᱯᱳ ᱠᱟᱱᱟ᱾ ᱟᱨ ᱱᱟᱦᱟᱜ ᱛᱮ ᱦᱟᱱᱮ ᱛᱟᱨᱟ ᱱᱚᱜᱼᱚ ᱱᱚᱣᱟ ᱫᱚ ᱱᱟᱦᱟᱜ ᱛᱟᱭ ᱦᱩᱭᱩᱜ ᱠᱟᱱᱟ ᱚᱱᱟ ᱤᱭᱟᱹ, ᱟᱡᱟᱜ ᱴᱳᱞ ᱜᱮᱴ ᱜᱮ ᱱᱟᱦᱟᱜ ᱯᱟᱞᱮ ᱛᱚ ᱱᱚᱰᱮ ᱫᱚ 6 ᱞᱮᱱ᱾ ᱱᱚᱜᱼᱚ ᱱᱚᱝᱠᱟ ᱛᱟᱭ᱾ ᱦᱟᱯᱮ ᱟᱨᱦᱚᱸ ᱢᱮᱱᱟᱜ ᱜᱮᱭᱟ ᱟᱹᱰᱤ, ᱢᱟᱱᱮ ᱠᱚᱢᱯᱞᱤᱴ ᱞᱮᱱ ᱱᱟᱦᱟᱜ ᱴᱷᱤᱠᱟᱹᱜᱼᱟ ᱱᱚᱣᱟ ᱦᱚᱨ ᱫᱚ ᱮᱠᱪᱩᱭᱮᱞᱤ ᱪᱮᱫ ᱠᱟᱱᱟ, ᱢᱟᱱᱮ ᱪᱮᱫ ᱞᱮᱠᱟ ᱠᱚ ᱛᱮᱭᱟᱨᱮᱜᱼᱟ ᱢᱮᱱᱛᱮ᱾